ᱯᱷᱚᱨᱮᱥᱴᱟᱨ ᱠᱟᱱᱟ ᱠᱚ ᱥᱮ ᱪᱮᱫ? ᱠᱷᱟᱹᱞᱤ ᱠᱟᱛᱷᱟ ᱥᱮ, ᱟᱫᱚ ᱦᱳᱭ, ᱦᱳᱭ, ᱦᱳᱭ᱾ ᱦᱮᱸ? ᱱᱮᱛᱟᱨ ᱢᱟ ᱵᱟᱠᱚ ᱢᱟᱜ ᱦᱚᱪᱚᱣᱟᱜ ᱠᱟᱱᱟ ᱥᱮ᱾ ᱦᱮᱸ᱾ ᱦᱳᱭ, ᱟᱫᱚᱧ ᱞᱟᱹᱭᱫᱟ, ᱟᱫᱚᱧ ᱥᱩᱨᱩᱜ ᱠᱟᱱᱟ, ᱟᱨᱦᱚᱸ ᱪᱚᱴ ᱯᱷᱮᱰᱤᱧ ᱠᱚᱭᱚᱜ ᱟᱭᱟ᱾ ᱟᱪᱪᱷᱟ᱾ ᱫᱤᱠᱩ ᱨᱚᱲ ᱢᱟ ᱵᱟᱹᱧ ᱵᱟᱲᱟᱭᱟ᱾ ᱦᱚᱸ᱾ ᱛᱟᱦᱞᱮᱧ ᱞᱟᱹᱭᱫᱟ, ᱯᱟᱪᱮᱫ ᱵᱟᱹᱧ ᱜᱟᱱᱟ᱾ ᱦᱚᱸ᱾ ᱟᱨᱚ ᱦᱚᱲ ᱠᱚᱨᱮ ᱚᱱᱟ ᱠᱟᱞᱞᱟ ᱵᱟᱲᱜᱮ ᱠᱚᱨᱮ ᱠᱚ ᱤᱭᱟᱹ ᱠᱟᱹᱢᱤ ᱵᱟᱲᱟᱭᱮᱫᱟ᱾ ᱦᱚᱸ᱾ ᱵᱟᱝᱠᱷᱟᱱ ᱟᱨᱚ ᱦᱟᱸᱜ ᱮ ᱞᱟᱡᱟᱣ ᱦᱚᱪᱚᱧᱟ᱾ ᱟᱪᱪᱷᱟ, ᱟᱪᱪᱷᱟ᱾ ᱟᱫᱚ ᱛᱟᱦᱞᱮ ᱠᱷᱟᱱ ᱥᱩᱨ ᱜᱚᱫ ᱱᱟᱹᱧ᱾ ᱟᱫᱚᱧ ᱢᱮᱛᱟᱭ ᱠᱟᱱᱟ, "ᱳ ᱵᱳᱫᱤ᱾" ᱟᱪᱪᱷᱟ᱾ ᱦᱮᱸ᱾ ᱟᱫᱚ ᱫᱚᱢᱮ ᱵᱟᱱᱟᱜ ᱛᱮ ᱵᱷᱤᱲ ᱠᱟᱱᱟᱭ, ᱵᱟᱭ ᱞᱩᱛᱩᱨᱟᱜ ᱠᱟᱱ ᱛᱤᱧᱟᱹ᱾ ᱦᱚᱸ᱾ ᱟᱨᱤᱧ ᱞᱟᱹᱭᱫᱟ, "ᱳ ᱵᱳᱫᱤ᱾" ᱟᱪᱪᱷᱟ᱾ ᱭᱟ, ᱟᱫᱚ ᱠᱚᱭᱚᱜ ᱜᱚᱫ ᱟᱹᱫᱤᱧᱟ ᱪᱚᱴ ᱯᱷᱮᱰ᱾ ᱦᱚᱸ᱾ ᱤᱧ ᱦᱚᱸ ᱟᱫᱚᱧ ᱟᱨᱤᱧ ᱥᱩᱨ ᱧᱚᱜ ᱮᱱᱟ᱾ ᱞᱟᱹᱭᱫᱟᱹᱧ, "ᱳ ᱵᱳᱫᱤ, ᱟᱪᱪᱷᱟ᱾ ᱛᱳᱢᱟᱨ ᱰᱟᱱᱴᱟ ᱫᱟᱣᱱᱟ, ᱛᱳᱨ ᱴᱟᱠᱮ ᱦᱩᱲᱟᱵᱚ᱾" ᱤ ᱵᱟᱵᱟ᱾ ᱦᱳᱭ ᱭᱟ᱾ ᱟᱫᱚ? ᱟᱨᱦᱚᱸ ᱠᱚᱭᱚᱜ ᱟᱹᱫᱤᱧᱟ, ᱟᱨᱦᱚᱸᱧ ᱯᱤᱴ ᱧᱚᱜ ᱮᱱᱟ᱾ ᱟᱨᱚ ᱢᱮᱛᱟᱭ ᱠᱟᱱᱟ᱾ ᱟᱫᱚᱧ ᱞᱟᱹᱭᱫᱟ, ᱡᱟᱹᱱᱤᱡ ᱵᱟᱭ ᱵᱩᱡᱷᱟᱹᱣ ᱫᱟᱲᱮᱭᱟᱫᱟ, ᱫᱤᱠᱩ ᱨᱚᱲ ᱢᱟ ᱵᱟᱹᱧ ᱵᱟᱲᱟᱭᱟ᱾ ᱳᱭ ᱯᱟᱪᱮ ᱠᱟᱹᱞᱤ ᱫᱷᱟᱨᱟ ᱟᱫᱚᱧ ᱞᱟᱹᱭᱫᱟ, ᱜᱮ᱾ "ᱳ ᱵᱳᱫᱤ, ᱛᱳᱢᱟᱨ ᱰᱟᱱᱴᱟ ᱫᱟᱣᱱᱟ, ᱛᱳᱨ ᱴᱟᱠᱮ ᱦᱩᱲᱟᱵᱚ᱾" ᱮ ᱵᱟᱵᱟ ᱨᱮ, ᱤᱧ ᱠᱟᱱ ᱩᱱᱤ ᱠᱩᱲᱤ ᱦᱚᱯᱚᱱ ᱪᱮᱫ ᱮ ᱮᱜᱮᱨ ᱠᱤᱫᱤᱧᱟ ᱭᱟ᱾ ᱞᱟᱹᱭᱫᱟ, "ᱠᱷᱟᱞ ᱵᱷᱚᱲᱟ᱾" ᱟᱢᱟᱨ ᱰᱟᱱ᱾ ᱦᱳᱭ᱾ ᱟᱫᱚᱧ ᱞᱟᱹᱭᱫᱟ, "ᱮ ᱵᱟᱵᱟ ᱨᱮ, ᱠᱚᱴᱷᱤᱱ ᱮᱜᱮᱨ ᱠᱟᱛᱮ ᱫᱟᱹᱲ ᱦᱩᱭᱩᱜᱼᱟ᱾" ᱟᱪᱪᱷᱟ᱾